ᱯᱟᱹᱦᱤᱞ ᱨᱮ ᱡᱚᱛᱚ ᱠᱚ ᱡᱚᱦᱟᱨ᱾ ᱟᱵᱚ ᱥᱟᱱᱛᱷᱟᱞᱤ, ᱢᱮᱱ ᱞᱮᱠᱷᱟᱡ ᱥᱟᱱᱛᱷᱟᱞᱤ ᱡᱚᱜᱚᱛ ᱨᱮ ᱟᱭᱢᱟ ᱜᱮ ᱤᱭᱩᱴᱩᱵᱽ ᱨᱮ ᱵᱷᱤᱰᱤᱭᱳ ᱵᱮᱱᱟᱣ ᱣᱟᱞᱟ ᱤᱭᱩᱴᱩᱵᱟᱨ ᱢᱮᱱᱟᱜ ᱠᱚᱣᱟ, ᱥᱮ ᱢᱮᱱ ᱞᱮᱠᱷᱟᱡ ᱚᱠᱚᱭ ᱠᱚᱫᱚ ᱫᱟᱬᱟᱱ ᱣᱟᱞᱟ ᱥᱮ ᱵᱞᱚᱜᱟᱨ ᱢᱮᱱᱟᱜ ᱠᱚᱣᱟ᱾ ᱢᱮᱱ ᱞᱮᱠᱷᱟᱡ ᱵᱚᱱ ᱵᱞᱚᱜᱟᱨ ᱢᱮᱱᱟᱜ ᱠᱚᱣᱟ, ᱟᱭᱢᱟ ᱞᱮᱠᱟᱱ ᱵᱞᱚᱜᱟᱨ ᱢᱮᱱᱟᱜ ᱠᱚᱣᱟ᱾ ᱡᱮᱞᱮᱠᱟ ᱨᱚᱲ ᱞᱮᱠᱷᱟᱡ ᱫᱚ ᱵᱞᱚᱜᱟᱨ ᱦᱚᱸ ᱟᱭᱢᱟ ᱠᱤᱥᱤᱢ ᱨᱮᱭᱟᱜ ᱦᱩᱭ ᱫᱟᱲᱮᱭᱟᱜᱼᱟ ᱵᱟᱝ, ᱡᱮᱞᱮᱠᱟ ᱢᱳᱴᱳ ᱵᱞᱚᱜ, ᱤᱱᱟᱹ ᱠᱟᱛᱮ ᱴᱨᱟᱵᱷᱮᱞ ᱵᱞᱚᱜ, ᱞᱟᱭᱤᱯᱷᱥᱴᱟᱭᱤᱞ ᱵᱞᱚᱜ᱾ ᱟᱫᱚ ᱚᱱᱠᱟ ᱞᱮᱠᱟᱛᱮ ᱩᱱᱟᱹᱜ ᱰᱷᱮᱨ ᱵᱞᱚᱜᱟᱨ ᱛᱟᱦᱮᱱ ᱠᱚ ᱛᱩᱞᱩᱡ, ᱡᱮ ᱱᱤᱛᱚᱜ ᱟᱵᱚ ᱥᱟᱱᱛᱟᱞ ᱠᱚ ᱢᱩᱫᱽ ᱨᱮ ᱢᱤᱫᱴᱮᱱ ᱯᱷᱚᱨᱮᱱ ᱠᱟᱱᱴᱨᱤ ᱴᱨᱟᱵᱷᱮᱞ ᱞᱟᱹᱜᱤᱫ ᱪᱟᱞᱟᱣ ᱠᱟᱱᱟ᱾ ᱟᱨ ᱴᱨᱟᱵᱷᱮᱞ ᱞᱟᱹᱜᱤᱫ ᱢᱟ ᱟᱭᱢᱟ ᱜᱮᱠᱚ ᱪᱟᱞᱟᱜ ᱠᱟᱱᱟ, ᱢᱮᱱᱠᱷᱟᱱ ᱩᱱᱤ ᱫᱚ ᱟᱡ ᱴᱨᱟᱵᱷᱮᱞ ᱥᱟᱶ ᱥᱟᱶᱛᱮ ᱟᱵᱚ ᱦᱚᱸ ᱟᱭᱟᱜ ᱵᱞᱚᱜ ᱛᱷᱨᱩ ᱛᱮ ᱟᱵᱚ ᱦᱚᱸ ᱟᱵᱚ ᱮᱱᱴᱟᱨᱴᱮᱱ ᱫᱟᱲᱮᱭᱟᱵᱚᱱ ᱠᱟᱱᱟ᱾ ᱟᱨ ᱩᱱᱤ ᱫᱚ ᱦᱩᱭᱩᱜ ᱠᱟᱱᱟ ᱟᱵᱚᱣᱟᱜ ᱩᱲᱤᱥᱥᱟ ᱨᱮᱱ, ᱚᱠᱚᱭ ᱫᱚ ᱞᱚᱵᱚ ᱦᱟᱸᱥᱫᱟ, ᱩᱱᱤᱭᱟᱜ ᱪᱮᱱᱮᱞ ᱫᱚ ᱚᱠᱟᱴᱟᱜ ᱫᱚ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ᱾ ᱛᱚ ᱩᱱᱤᱭᱟᱜ ᱠᱟᱛᱷᱟ ᱜᱤᱧ ᱞᱟᱹᱭᱮᱜᱼᱟ᱾ ᱧᱮᱞ ᱯᱮ, ᱟᱭᱢᱟ ᱦᱚᱲ ᱜᱮ ᱚᱱᱠᱟ ᱯᱷᱚᱨᱮᱱ ᱠᱟᱱᱴᱨᱤᱡᱽ ᱠᱚ ᱮᱠᱥᱯᱞᱳᱨ ᱞᱟᱹᱜᱤᱫ ᱡᱮ ᱡᱚᱛᱚ ᱦᱚᱲᱟᱜ ᱚᱱᱠᱟ ᱜᱮ ᱠᱩᱨᱩᱢᱩᱴᱩ ᱛᱟᱦᱮᱱᱟ, ᱢᱮᱱᱠᱷᱟᱱ ᱟᱭᱢᱟ ᱦᱚᱲ ᱜᱮᱠᱚ, ᱪᱮᱫ ᱠᱚ ᱢᱮᱛᱟᱜᱼᱟ ᱱᱚᱣᱟ ᱫᱚ, ᱢᱟᱱᱮ ᱵᱟᱠᱚ ᱥᱟᱠᱥᱮᱥ ᱫᱟᱲᱮ ᱠᱟᱫᱟ᱾ ᱤᱵᱷᱮᱱ ᱤᱧ ᱦᱚᱸᱧ ᱴᱨᱟᱭ ᱵᱟᱲᱟ ᱞᱮᱫᱟ ᱡᱮ ᱚᱱᱠᱟ ᱦᱟᱱᱛᱮ ᱱᱟᱛᱮ ᱴᱨᱟᱵᱷᱮᱞ ᱞᱟᱹᱜᱤᱫ, ᱢᱮᱱᱠᱷᱟᱱ ᱵᱟᱝ ᱦᱩᱭ ᱞᱮᱱᱟ᱾ ᱟᱫᱚ ᱠᱩᱥᱤᱧ ᱟᱹᱭᱠᱟᱹᱣ ᱠᱮᱫᱟ ᱥᱮ ᱟᱵᱚ ᱥᱟᱱᱛᱟᱞ ᱠᱷᱚᱡ ᱡᱮ ᱢᱤᱫᱴᱮᱱ ᱯᱷᱚᱨᱮᱱ ᱠᱟᱱᱴᱨᱤ ᱴᱨᱟᱵᱷᱮᱞ ᱞᱟᱹᱜᱤᱫ ᱮ ᱪᱟᱞᱟᱣ ᱠᱟᱱᱟ, ᱚᱱᱟ ᱤᱭᱟᱹᱛᱮ ᱢᱤᱫᱴᱮᱱ ᱯᱨᱟᱩᱰ ᱨᱮᱭᱟᱜ ᱠᱟᱛᱷᱟ ᱠᱟᱱᱟ᱾ ᱟᱫᱚ ᱚᱱᱟ ᱤᱭᱟᱹᱛᱮ ᱤᱧ ᱯᱟᱦᱴᱟ ᱥᱮᱫ ᱠᱷᱚᱡ ᱱᱩᱭ ᱚᱠᱚᱭ ᱞᱚᱵᱚ ᱦᱟᱸᱥᱫᱟ ᱵᱚᱭᱦᱟ, ᱛᱚ ᱤᱧᱤᱧ ᱣᱤᱥ ᱮᱫ ᱢᱮᱭᱟ ᱡᱮ ᱥᱮᱯᱷ ᱛᱮ ᱡᱟᱨᱱᱤ ᱢᱮ, ᱟᱨ ᱟᱞᱮ ᱠᱩᱥᱤ ᱞᱮ ᱟᱹᱭᱠᱟᱹᱣ ᱮᱫᱟ, ᱯᱨᱟᱩᱰ ᱞᱮ ᱟᱹᱭᱠᱟᱹᱣ ᱮᱫᱟ ᱟᱢ ᱠᱷᱟᱹᱛᱤᱨ ᱛᱮ᱾ ᱛᱚᱵᱮ ᱢᱩᱪᱟᱹᱫ ᱨᱮ ᱟᱨᱦᱚᱸᱧ ᱨᱚᱲᱟ ᱡᱮ ᱥᱮᱯᱷ ᱛᱮ ᱡᱟᱨᱱᱤ ᱛᱟᱵᱚᱱ ᱢᱮ, ᱟᱨ ᱟᱢ ᱧᱮᱞ ᱛᱮ ᱟᱞᱮ ᱞᱮᱠᱟᱱ ᱠᱟᱹᱴᱤᱡ ᱢᱟᱹᱴᱤᱡ ᱤᱭᱩᱴᱩᱵᱟᱨ ᱦᱚᱸ ᱡᱟᱛᱮ ᱟᱢ ᱧᱮᱞ ᱛᱮᱞᱮ ᱤᱱᱥᱯᱟᱭᱟᱨᱚᱜ᱾